ᱦᱟᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱠᱤᱪᱷᱩ ᱡᱟᱛᱨᱟ ᱨᱮᱱᱟᱜ ᱟᱯᱰᱮᱴ ᱤᱫᱤ ᱠᱟᱛᱮᱫ᱾ ᱛᱚ ᱱᱚᱣᱟ ᱫᱚ ᱦᱟᱸᱜ ᱯᱮ ᱵᱟᱲᱟᱭ ᱫᱟᱲᱮᱭᱟᱜ ᱠᱟᱱ ᱜᱮᱭᱟ, ᱟᱞᱮ ᱫᱚ ᱦᱩᱭᱩᱜ ᱠᱟᱱᱟᱞᱮ ᱵᱚᱨᱛᱚᱢᱟᱱ ᱦᱤᱨᱟᱹᱥᱟᱜᱚᱨ ᱚᱯᱮᱨᱟ᱾ ᱛᱚ ᱦᱤᱨᱟᱹᱥᱟᱜᱚᱨ ᱚᱯᱮᱨᱟ ᱛᱮᱦᱮᱧ ᱫᱚ ᱦᱟᱸᱜ ᱡᱟᱛᱨᱟᱭ ᱧᱮᱞ ᱦᱚᱪᱚ ᱵᱚᱱᱟ᱾ ᱢᱟᱱᱮ ᱚᱱᱟ ᱡᱟᱭᱜᱟ ᱫᱚ ᱦᱩᱭᱩᱜ ᱠᱟᱱᱟ ᱵᱚᱦᱚᱲᱫᱟ ᱥᱩᱨ ᱤᱸᱫᱽᱠᱩᱞᱤ᱾ ᱛᱚ ᱚᱱᱟ ᱤᱸᱫᱽᱠᱩᱞᱤ ᱟᱹᱛᱩ ᱨᱮᱫᱚ ᱢᱟᱲᱟᱝ ᱢᱤᱫ ᱫᱷᱟᱣ ᱡᱟᱛᱨᱟ ᱰᱮᱴ ᱛᱟᱦᱮᱸ ᱠᱟᱱᱟ, ᱚᱱᱟ ᱨᱮᱱᱟᱜ ᱵᱞᱚᱜ ᱦᱚᱸᱧ ᱟᱲᱟᱜ ᱞᱮᱫ ᱛᱟᱦᱮᱸᱫ ᱜᱮ᱾ ᱠᱟᱨᱚᱱ ᱮᱱ ᱦᱤᱞᱳᱜ ᱚᱱᱟ ᱡᱟᱛᱨᱟ ᱵᱟᱝ ᱦᱩᱭ ᱫᱟᱲᱮ ᱠᱟᱣᱜᱼᱟ, ᱚᱱᱟᱜᱮ ᱟᱹᱰᱤ ᱡᱳᱨ ᱫᱩᱠ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱢᱟᱱᱮ ᱡᱚᱛᱚᱣᱟᱜ ᱥᱴᱮᱡᱽ ᱠᱚ ᱨᱮᱰᱤ ᱴᱷᱤᱠ ᱦᱩᱭ ᱞᱮᱱᱟ, ᱟᱨ ᱡᱟᱛᱨᱟ ᱜᱟᱹᱰᱤ ᱦᱚᱸ ᱥᱮᱴᱮᱨ ᱴᱷᱤᱠ ᱦᱩᱭ ᱞᱮᱱᱟ, ᱢᱟᱱᱮ ᱡᱟᱛᱨᱟ ᱯᱟᱹᱴᱤ ᱦᱚᱸᱠᱚ ᱥᱮᱴᱮᱨ ᱴᱷᱤᱠ ᱦᱩᱭ ᱞᱮᱱᱟ᱾ ᱛᱟᱨᱯᱚᱨᱮ ᱢᱟᱱᱮ ᱛᱟᱨᱟᱥᱤᱧ ᱥᱚᱢᱚᱭ ᱱᱚᱝᱠᱟᱭ ᱦᱚᱭ ᱫᱟᱜ ᱠᱮᱫ ᱫᱚ, ᱦᱚᱭ ᱢᱟᱱᱮ ᱱᱚᱝᱠᱟᱭ ᱦᱚᱭ ᱠᱮᱜᱼᱟ, ᱟᱹᱰᱤ ᱢᱩᱥᱠᱤᱞᱮ ᱦᱚᱭ ᱠᱮᱜᱼᱟ, ᱯᱩᱨᱟᱹ ᱚᱱᱟ ᱴᱮᱱᱴ ᱠᱚ ᱦᱚᱭ ᱜᱩᱲᱫᱟᱹᱣ ᱪᱟᱵᱟ ᱠᱮᱜᱼᱟ᱾ ᱠᱚᱢᱤᱴᱤ ᱟᱨ ᱤᱭᱟᱹ ᱠᱚᱦᱚᱸ ᱠᱚ ᱵᱚᱛᱚᱨᱮᱱᱟ, ᱡᱟᱛᱨᱟ ᱯᱟᱹᱴᱤ ᱠᱚᱦᱚᱸ ᱵᱚᱛᱚᱨᱮᱱᱟ, ᱥᱟᱶᱛᱮ ᱫᱚᱨᱥᱚᱠ ᱠᱚᱦᱚᱸ ᱠᱚ ᱵᱚᱛᱚᱨ ᱩᱛᱟᱹᱨᱮᱱᱟ, ᱢᱟᱱᱮ ᱥᱟᱹᱨᱤᱜᱮ ᱡᱟᱛᱨᱟ ᱦᱩᱭ ᱫᱟᱲᱮᱭᱟᱜᱼᱟ ᱥᱮ ᱵᱟᱝᱟ᱾ ᱛᱚ ᱦᱚᱭ ᱠᱮᱜᱼᱟᱭ, ᱫᱟᱜ ᱠᱮᱜᱼᱟᱭ, ᱦᱚᱭ ᱠᱮᱜᱼᱟᱭ, ᱫᱟᱜ ᱠᱮᱜᱼᱟᱭ, ᱯᱩᱨᱟᱹ ᱛᱟᱨᱟᱥᱤᱧ ᱠᱷᱚᱱᱮ ᱦᱚᱭ ᱫᱟᱜ ᱠᱮᱜᱼᱟ, ᱯᱩᱨᱟᱹ ᱧᱤᱫᱟᱹ 2ᱴᱟ ᱫᱷᱟᱹᱵᱤᱡ᱾ 2ᱴᱟ ᱯᱚᱨᱮ ᱟᱫᱚ ᱯᱟᱜᱚ ᱠᱤᱪᱷᱤ ᱯᱷᱟᱸᱠᱟ ᱧᱚᱜ ᱠᱮᱜᱼᱟᱭ᱾ ᱤᱱᱟᱹ ᱯᱚᱨᱮ ᱟᱨ ᱯᱮᱱᱰᱮᱞ ᱠᱚ ᱯᱷᱤᱴᱤᱝ ᱠᱟᱛᱮ ᱡᱟᱛᱨᱟ ᱵᱟᱭ ᱥᱚᱢᱵᱷᱚᱵ ᱦᱩᱭ ᱞᱮᱱᱟ᱾ ᱚᱱᱟ ᱠᱷᱟᱹᱛᱤᱨ ᱚᱱᱟ ᱤᱸᱫᱽᱠᱩᱞᱤ ᱨᱮᱫᱚ ᱡᱟᱛᱨᱟ ᱫᱚ ᱤᱱᱟᱹ ᱦᱤᱞᱳᱜ ᱫᱚ ᱢᱟᱱᱮ ᱠᱮᱱᱥᱮᱞ ᱛᱮ ᱠᱚᱢᱤᱴᱤ ᱠᱚ ᱵᱟᱫᱽᱫᱷᱚᱭᱮᱱᱟ᱾ ᱟᱫᱚ ᱚᱱᱟ ᱠᱷᱟᱹᱛᱤᱨ ᱤᱱᱟᱹ ᱦᱤᱞᱳᱜᱟᱜ ᱡᱟᱛᱨᱟ ᱟᱫᱚ ᱛᱮᱦᱮᱧ ᱱᱟᱦᱟᱜ, ᱛᱮᱦᱮᱧ ᱞᱮ ᱡᱟᱛᱨᱟ ᱯᱩᱨᱟᱹᱣ ᱦᱚᱴᱚ ᱠᱟᱜᱼᱟ᱾ ᱚᱱᱟ ᱤᱸᱫᱽᱠᱩᱞᱤ ᱟᱹᱛᱩ, ᱚᱱᱟ ᱫᱚ ᱦᱩᱭᱩᱜ ᱠᱟᱱᱟ ᱢᱚᱭᱩᱨᱵᱷᱚᱸᱡᱽ ᱵᱚᱦᱚᱲᱫᱟ ᱤᱸᱫᱽᱠᱩᱞᱤ, ᱵᱟᱲᱟᱭ ᱜᱮᱭᱟ ᱯᱮ ᱚᱱᱟ ᱡᱟᱭᱜᱟ᱾ ᱟᱨ ᱦᱤᱨᱟᱹᱥᱟᱜᱚᱨ ᱧᱮᱞ ᱨᱮᱱᱟᱜ ᱚᱠᱚᱭ ᱡᱩᱫᱤ ᱢᱚᱱᱮ ᱢᱮᱱᱟᱜ ᱛᱟᱵᱚᱱ ᱠᱷᱟᱱ, ᱤᱱᱟᱹ ᱦᱤᱞᱳᱜ ᱚᱠᱚᱭ ᱠᱚ ᱟᱸᱥ ᱯᱮ ᱫᱚᱦᱚ ᱞᱮᱫ ᱛᱟᱵᱚᱱᱟ ᱦᱤᱨᱟᱹᱥᱟᱜᱚᱨ ᱧᱮᱞ ᱨᱮᱱᱟᱜ, ᱛᱚ ᱛᱮᱦᱮᱧ ᱪᱟᱞᱟᱜ ᱛᱟᱵᱚᱱ ᱯᱮ, ᱟᱹᱰᱤ ᱡᱚᱢᱠᱟᱣ ᱠᱟᱛᱮᱫ ᱱᱟᱦᱟᱜ ᱦᱤᱨᱟᱹᱥᱟᱜᱚᱨ ᱚᱯᱮᱨᱟᱭ ᱧᱮᱞ ᱦᱚᱪᱚ ᱵᱚᱱᱟ᱾ ᱡᱷᱚᱛᱚ ᱦᱚᱲ ᱠᱚᱜᱮ ᱯᱩᱨᱟᱹ ᱢᱤᱫ ᱛᱮ ᱧᱮᱞ, ᱢᱤᱫ ᱛᱮᱵᱚᱱ ᱮᱱᱡᱚᱭᱟᱵᱚᱱ, ᱮᱱᱴᱟᱨᱴᱮᱱᱢᱮᱱᱴ ᱟᱵᱚᱱ᱾ ᱛᱚ ᱱᱤᱛᱚᱜ ᱫᱚ ᱱᱚᱜᱼᱚᱭ ᱱᱟᱦᱟᱜ ᱚᱱᱟ ᱠᱷᱟᱹᱛᱤᱨ ᱟᱞᱮ ᱦᱤᱨᱟᱹᱥᱟᱜᱚᱨ ᱚᱯᱮᱨᱟ ᱯᱟᱦᱴᱟ ᱠᱷᱚᱱ ᱱᱚᱜᱼᱚᱭ ᱯᱩᱨᱟᱹ ᱱᱮᱥᱱᱟᱞ ᱨᱮ ᱜᱟᱹᱰᱤ ᱛᱤᱸᱜᱩ ᱟᱠᱟᱫᱼᱟ, ᱪᱟᱞᱟᱜ ᱠᱟᱱᱟᱞᱮ᱾ ᱱᱤᱛᱚᱜ ᱫᱚ ᱚᱱᱟ ᱪᱮᱠ ᱯᱳᱥᱴ ᱨᱮ, ᱢᱟᱱᱮ ᱦᱩᱭᱩᱜ ᱠᱟᱱᱟ, ᱟᱞᱮ ᱤᱭᱟᱹ, ᱢᱟᱱᱮ ᱯᱷᱟᱥᱴᱮᱜᱽ ᱨᱤᱪᱟᱨᱡᱽ ᱠᱟᱹᱡ ᱪᱟᱵᱟ ᱧᱚᱜ ᱟᱠᱟᱱᱟ, ᱚᱱᱟ ᱠᱷᱟᱹᱛᱤᱨ ᱱᱚᱰᱮ ᱞᱮ ᱛᱤᱸᱜᱩ ᱧᱚᱜ ᱟᱠᱟᱱᱟ, ᱚᱱᱟ ᱠᱷᱟᱹᱛᱤᱨ ᱱᱚᱰᱮ ᱱᱟᱜ ᱵᱞᱚᱜ ᱠᱟᱹᱡ ᱥᱴᱟᱨᱴ ᱧᱚᱜ ᱟᱠᱟᱱᱟ᱾ ᱚᱱᱟ ᱪᱮᱠᱤᱝ ᱥᱮᱱᱴᱟᱨ ᱠᱟᱹᱡ ᱧᱮᱞ ᱧᱚᱜ ᱦᱚᱪᱚᱭᱮᱫ ᱯᱮ ᱛᱟᱯᱮᱭᱟ ᱛᱟᱵᱚᱱ ᱦᱟᱸᱜ᱾ ᱚᱱᱮ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱟ ᱫᱚ ᱦᱩᱭᱩᱜ ᱠᱟᱱᱟ ᱴᱩᱞ ᱜᱮᱴ ᱠᱟᱱᱟ ᱱᱟᱦᱟᱜ᱾ ᱚᱱᱮ ᱚᱱᱟ ᱴᱩᱞ ᱜᱮᱴ ᱨᱮᱫᱚ ᱠᱟᱹᱡ ᱵᱟᱲᱟᱭ ᱜᱮᱭᱟ ᱯᱮ, ᱨᱤᱪᱟᱨᱡᱽ ᱠᱟᱹᱡ ᱯᱟᱲᱟᱜᱼᱟ ᱜᱟᱹᱰᱤ ᱨᱮᱱᱟᱜ, ᱟᱫᱚ ᱡᱮ ᱠᱤ ᱜᱟᱹᱰᱤ ᱠᱚ ᱯᱟᱨᱚᱢ ᱦᱚᱪᱚᱣᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱯᱩᱨᱟᱹ ᱱᱮᱥᱱᱟᱞ ᱪᱮᱛᱟᱱ ᱛᱮ ᱦᱟᱸᱜ ᱞᱮ ᱪᱟᱞᱟᱜ ᱠᱟᱱᱟ᱾ ᱥᱟᱜᱚᱨ ᱚᱯᱮᱨᱟ ᱨᱮᱱ ᱟᱨᱦᱚᱸ ᱛᱤᱱᱟᱹᱝ ᱜᱟᱱ ᱠᱚᱲᱟ ᱠᱚ ᱤᱧ ᱥᱟᱶᱛᱮ ᱢᱮᱱᱟᱜ ᱠᱚᱣᱟ, ᱩᱱᱠᱩᱣᱟᱜ ᱠᱚᱣᱟᱜ ᱢᱚᱱᱮᱨ ᱠᱟᱛᱷᱟ ᱪᱮᱫ ᱠᱚ ᱞᱟᱹᱭ ᱦᱚᱪᱚᱭᱮᱫᱼᱟ, ᱩᱱᱠᱩ ᱜᱮᱵᱚᱱ ᱠᱩᱞᱤ ᱧᱚᱜ ᱠᱚᱣᱟ᱾ ᱡᱟᱛᱨᱟ ᱤᱫᱤ ᱠᱟᱛᱮ ᱥᱟᱹᱨᱤ ᱡᱟᱛᱨᱟ ᱦᱩᱭᱩᱜᱼᱟ ᱥᱮ ᱠᱷᱟᱹᱞᱤ ᱡᱟᱛᱨᱟ ᱦᱩᱭᱩᱜᱼᱟ, ᱟᱠᱚᱣᱟᱜ ᱢᱚᱪᱟ ᱠᱚ ᱠᱟᱹᱡ ᱵᱚᱱ ᱟᱸᱡᱚᱢ ᱧᱚᱜ ᱞᱮᱜᱮ᱾ ᱛᱚ ᱩᱱᱠᱩ ᱠᱚᱲᱟ ᱴᱷᱮᱱ ᱜᱮ ᱤᱫᱤ ᱧᱚᱜ ᱯᱮ, ᱪᱮᱫ ᱠᱚ ᱞᱟᱹᱭ ᱦᱚᱪᱚᱭᱮᱫᱼᱟ᱾ ᱥᱟᱱᱟᱢ ᱠᱚ ᱧᱮᱞ ᱫᱟᱲᱮᱭᱟᱠᱚ ᱠᱟᱱ ᱛᱟᱵᱚᱱᱟ ᱯᱮ, ᱱᱩᱠᱩ ᱫᱚ ᱦᱤᱨᱟᱹ ᱥᱟᱜᱚᱨ ᱠᱚᱲᱟ ᱠᱚ ᱠᱟᱱᱟ ᱠᱚ, ᱢᱟᱱᱮ ᱯᱩᱨᱟᱹ ᱮᱠ ᱱᱚᱢᱵᱚᱨ ᱠᱚᱲᱟ ᱠᱟᱱᱟ ᱠᱚ ᱱᱩᱠᱩ ᱫᱚ᱾ ᱞᱟᱹᱭ ᱞᱮᱠᱷᱟᱱ ᱪᱮᱫ ᱤᱧ ᱞᱟᱹᱭᱟ? ᱢᱟ ᱠᱚᱲᱟ, ᱟᱯᱮ ᱜᱮ ᱞᱟᱹᱭ ᱛᱟᱵᱚᱱ ᱯᱮ, ᱛᱮᱦᱮᱧ ᱚᱠᱟ ᱨᱮᱵᱚᱱ ᱡᱟᱛᱨᱟᱭᱮᱫᱼᱟ ᱥᱮ ᱵᱟᱝᱟ? ᱱᱩᱠᱩ ᱫᱚᱨᱥᱚᱠ ᱠᱚ ᱞᱟᱹᱭ ᱧᱚᱜ ᱟᱠᱚ ᱯᱮ, ᱟᱠᱚᱣᱟᱜ ᱢᱚᱱᱮ ᱨᱮ ᱯᱨᱟᱭ ᱠᱤᱪᱷᱤ ᱢᱟᱱᱮ ᱰᱟᱣᱩᱴ ᱛᱟᱦᱮᱱ ᱠᱟᱱᱟ, ᱡᱟᱛᱨᱟ ᱵᱚᱱ ᱫᱮᱠᱷᱟᱣᱮᱫᱼᱟ ᱥᱮ ᱵᱟᱝᱟ ᱤᱸᱫᱽ ᱠᱩᱞᱦᱤ ᱨᱮ? ᱩᱱᱠᱩ ᱫᱚᱨᱥᱚᱠ ᱠᱚ ᱠᱟᱹᱡ ᱞᱟᱹᱭ ᱧᱚᱜ ᱟᱠᱚ ᱛᱟᱵᱚᱱ ᱯᱮ ᱢᱟᱥᱮ, ᱢᱟᱥᱮ ᱞᱟᱹᱭ ᱧᱚᱜ ᱢᱮ ᱢᱟᱥᱮ᱾ ᱦᱮᱸ, ᱡᱟᱛᱨᱟ ᱫᱚᱞᱮ ᱫᱮᱠᱷᱟᱣᱮᱫᱼᱟ ᱞᱮ᱾ ᱟᱨ ᱱᱚᱣᱟ ᱞᱟᱦᱟ ᱰᱮᱴ ᱨᱮ ᱡᱟᱦᱟᱸ ᱛᱟᱦᱮᱸ ᱞᱮᱱᱟ, ᱦᱮᱸ᱾ ᱚᱱᱟ ᱫᱚ ᱢᱟᱱᱮ ᱫᱟᱜ ᱠᱷᱟᱹᱛᱤᱨ ᱛᱮ ᱠᱟᱹᱡ ᱰᱮᱴ ᱴᱟᱜ ᱯᱤᱪᱷᱞᱟᱹ ᱦᱩᱭ ᱠᱟᱱᱟ᱾ ᱦᱳᱭ᱾ ᱢᱟᱱᱮ ᱮᱱ ᱦᱤᱞᱳᱜ ᱛᱟᱨᱟᱥᱤᱧ ᱠᱚ ᱱᱚᱝᱠᱟᱭ ᱦᱚᱭ ᱫᱟᱜ ᱠᱮᱫ ᱫᱚ᱾ ᱟᱹᱰᱤ ᱡᱳᱨ ᱜᱮ᱾ ᱟᱹᱰᱤ ᱡᱳᱨᱮ ᱦᱚᱭ ᱫᱟᱜ ᱠᱮᱜᱼᱟ, ᱯᱩᱨᱟᱹ ᱦᱚᱭ ᱢᱮᱥᱟᱭ ᱫᱟᱜ ᱠᱮᱜᱼᱟ, ᱴᱮᱱᱴ ᱠᱚ ᱦᱚᱭ ᱜᱩᱲᱫᱟᱹᱣ ᱪᱟᱵᱟ ᱠᱮᱜᱼᱟ᱾ ᱛᱟᱨᱯᱚᱨᱮ ᱧᱤᱫᱟᱹ 2ᱴᱟ ᱠᱚ ᱥᱮᱱ ᱮᱱᱟ ᱡᱮ ᱠᱤ ᱯᱷᱟᱸᱠᱟ ᱠᱟᱜ᱾ ᱩᱱ ᱥᱚᱢᱚᱭ ᱠᱤ ᱟᱨ ᱯᱮᱱᱰᱮᱞ ᱯᱷᱤᱴᱤᱝ ᱠᱟᱛᱮ ᱡᱟᱛᱨᱟ ᱥᱚᱢᱵᱷᱚᱵ? ᱵᱟᱝ ᱡᱟᱛᱨᱟ ᱥᱚᱢᱟᱱ ᱜᱮ᱾ ᱥᱮ ᱥᱚᱯᱱᱚ ᱫᱟᱫᱟ, ᱪᱮᱫ ᱮᱢ ᱞᱟᱹᱭ ᱠᱮᱜᱼᱟ? ᱢᱟ ᱞᱟᱹᱭ ᱧᱚᱜ ᱟᱠᱚ ᱢᱮ᱾ ᱟᱨ ᱫᱚᱢᱮ ᱫᱟᱜ ᱠᱮᱫ ᱮᱱ ᱦᱤᱞᱳᱜ ᱢᱟ, ᱚᱱᱟᱛᱮ ᱟᱨ ᱠᱚᱢᱤᱴᱤ ᱦᱚᱸᱠᱚ ᱵᱟᱫᱽᱫᱷᱚᱭᱮᱱᱟ ᱠᱮᱱᱥᱮᱞ ᱞᱟᱹᱜᱤᱫ ᱛᱮ᱾ ᱟᱨ ᱫᱚᱨᱥᱚᱠ ᱠᱚᱠᱚ ᱵᱚᱛᱚᱨ ᱮᱱᱟ ᱠᱚ ᱫᱟᱜ ᱡᱟᱞᱟᱛᱮ, ᱟᱨ ᱡᱟᱛᱨᱟ ᱠᱚ ᱵᱟᱝ ᱦᱩᱭ ᱞᱮᱱᱟ᱾ ᱟᱫᱚ ᱮᱱ ᱦᱤᱞᱳᱜ ᱫᱚ ᱠᱮᱱᱥᱮᱞ ᱟᱛᱮ ᱱᱚᱜᱼᱚᱭ ᱟᱨᱦᱚᱸ ᱛᱮᱦᱮᱧ ᱠᱚ ᱱᱮᱰᱟ ᱟᱠᱟᱫ ᱞᱮᱭᱟ᱾ ᱦᱳᱭ᱾ ᱟᱨ ᱢᱟᱱᱮ ᱤᱱ ᱦᱤᱞᱳᱜᱟᱜ ᱥᱟᱨᱮᱡ ᱛᱮᱫ ᱛᱮᱦᱮᱧ ᱱᱟᱜ ᱵᱚᱱ ᱡᱟᱛᱨᱟ ᱦᱚᱴᱚ ᱠᱟᱜᱼᱟ ᱵᱟᱥᱮ? ᱦᱳᱭ᱾ ᱟᱨ ᱚᱠᱚᱭ ᱠᱚ ᱡᱩᱫᱤ ᱦᱤᱨᱟᱹ ᱥᱟᱜᱚᱨ ᱧᱮᱞ ᱨᱮᱱᱟᱜ ᱢᱚᱱᱮ ᱢᱮᱱᱟᱜ ᱛᱟᱵᱚᱱ ᱛᱟᱦᱮᱸ ᱠᱟᱱᱟ, ᱛᱮᱦᱮᱧ ᱦᱚᱸ ᱪᱟᱞᱟᱜ ᱛᱟᱵᱚᱱ ᱯᱮ, ᱯᱩᱨᱟᱹ ᱡᱚᱢᱠᱟᱣ ᱜᱚᱫ ᱠᱟᱜᱼᱟ᱾ ᱡᱚᱢᱠᱟᱣ ᱜᱚᱫ ᱠᱟᱜᱼᱟ ᱵᱚᱱ ᱡᱷᱚᱛᱚ ᱦᱚᱲ᱾ ᱟᱨ ᱟᱞᱮ ᱠᱚ ᱥᱟᱞᱟᱜ ᱚᱠᱚᱭ ᱡᱩᱫᱤ ᱧᱮᱯᱮᱞ ᱧᱟᱯᱟᱢ ᱨᱚᱯᱚᱲ ᱥᱟᱱᱟᱭᱮᱫ ᱯᱮ ᱛᱟᱵᱚᱱ ᱠᱷᱟᱱ, ᱪᱟᱞᱟᱜ ᱦᱤᱡᱩᱜ ᱛᱟᱵᱚᱱ ᱯᱮ᱾ ᱤᱸᱫᱽ ᱠᱩᱞᱦᱤ ᱛᱮ ᱠᱟᱹᱡ ᱵᱚᱱ ᱧᱮᱯᱮᱞ ᱧᱚᱜᱚᱜᱼᱟ ᱵᱚᱱ, ᱨᱚᱯᱚᱲ ᱧᱚᱜᱚᱜᱼᱟ ᱵᱚᱱ᱾ ᱵᱷᱤᱰᱤᱭᱳ ᱨᱮᱢᱟ ᱫᱤᱱ ᱯᱮ ᱧᱮᱞᱮᱫ ᱞᱮᱭᱟ, ᱛᱚ ᱢᱮᱫ ᱥᱟᱢᱱᱟ ᱥᱟᱢᱱᱤ ᱟᱨᱦᱚᱸ ᱵᱚᱱ ᱧᱮᱯᱮᱞ ᱧᱟᱯᱟᱢ ᱧᱚᱜᱚᱜᱼᱟ, ᱥᱮ ᱪᱮᱫ? ᱟᱨ ᱱᱩᱠᱩ ᱠᱚᱲᱟ ᱢᱟ ᱟᱯᱮ ᱪᱮᱫ ᱠᱚ ᱥᱟᱹᱨᱤ ᱜᱮ? ᱟᱞᱮ ᱫᱚᱞᱮ ᱴᱷᱤᱠ ᱜᱮᱭᱟᱞᱮ᱾ ᱴᱷᱤᱠ ᱜᱮᱭᱟᱞᱮ᱾ ᱮᱱ ᱦᱤᱞᱳᱜᱟᱜ ᱢᱟᱱᱮ ᱠᱤᱪᱷᱤ ᱜᱟᱱ ᱦᱚᱲ ᱢᱟᱱᱮ ᱟᱥᱟ ᱛᱟᱦᱮᱸ ᱠᱟᱱ ᱛᱟᱠᱚᱣᱟ ᱵᱟ ᱥᱮ ᱦᱤᱨᱟᱹ ᱥᱟᱜᱚᱨ ᱧᱮᱞ ᱨᱮᱱᱟᱜ᱾ ᱟᱫᱚ ᱵᱟᱵᱚᱱ ᱫᱮᱠᱷᱟᱣ ᱫᱟᱲᱮ ᱟᱠᱟᱫ ᱠᱚᱣᱟ, ᱚᱱᱟ ᱠᱷᱟᱹᱛᱤᱨ ᱟᱹᱰᱤ ᱜᱟᱱ ᱦᱚᱲ ᱠᱚ ᱟᱹᱲᱤᱥ ᱟᱠᱟᱱᱟ᱾ ᱟᱫᱚ ᱚᱱᱟ ᱟᱹᱲᱤᱥ ᱢᱚᱱᱮ ᱵᱚᱱ ᱛᱮᱦᱮᱧ ᱵᱚᱱ ᱜᱚᱴᱟ ᱨᱩᱣᱟᱹᱲ ᱦᱚᱴᱚ ᱠᱟᱜ ᱛᱟᱠᱚᱣᱟ᱾ ᱦᱳᱭ᱾ ᱪᱮᱫᱟᱜ ᱥᱮ ᱟᱞᱮ ᱫᱚ, ᱠᱟᱛᱷᱟ ᱦᱩᱭᱩᱜ ᱠᱟᱱᱟ, ᱡᱟᱦᱟᱸ ᱨᱮ ᱵᱟᱹᱠᱤ ᱫᱚ ᱵᱟᱞᱮ ᱫᱚᱦᱚ ᱦᱚᱴᱚ ᱠᱟᱜᱼᱟ, ᱜᱚᱴᱟ ᱜᱮᱞᱮ ᱯᱷᱩᱞᱯᱷᱤᱞ ᱦᱚᱴᱚ ᱠᱟᱠᱚᱣᱟ᱾ ᱥᱮ ᱪᱮᱫ ᱯᱮ ᱞᱟᱹᱭ ᱦᱚᱪᱚᱭᱮᱫ ᱛᱟᱵᱚᱱᱟ? ᱚᱱᱟ ᱜᱮᱞᱮ ᱞᱟᱹᱭᱮᱫᱼᱟ ᱟᱞᱮ ᱦᱚᱸ᱾ ᱦᱳᱭ᱾ ᱛᱚᱵᱮ ᱴᱷᱤᱠ ᱜᱮᱭᱟ, ᱱᱩᱠᱩ ᱯᱮ ᱧᱮᱞ ᱠᱮᱫ ᱠᱚᱣᱟ, ᱱᱩᱠᱩ ᱠᱚᱲᱟ ᱦᱚᱸ ᱡᱷᱚᱛᱚ ᱜᱮᱠᱚ ᱠᱟᱱᱟᱞᱮ᱾ ᱦᱮᱸ, ᱛᱚᱵᱮ ᱴᱷᱤᱠ ᱜᱮᱭᱟ, ᱟᱨ ᱱᱤᱛᱚᱜ ᱟᱨᱦᱚᱸ ᱠᱟᱹᱡ ᱦᱚᱨ ᱦᱚᱨ ᱛᱮ ᱱᱟᱦᱟᱜ ᱚᱠᱟ ᱞᱮᱠᱟ ᱞᱮ ᱥᱮᱱᱚᱜ ᱠᱟᱱᱟ, ᱚᱱᱟ ᱠᱚ ᱠᱟᱹᱡ ᱤᱧ ᱧᱮᱞ ᱧᱚᱜ ᱦᱚᱪᱚ ᱯᱮ ᱛᱟᱵᱚᱱᱟ ᱱᱟᱦᱟᱜ᱾ ᱦᱳᱭ, ᱛᱚᱵᱮ ᱴᱷᱤᱠ ᱜᱮᱭᱟ, ᱟᱹᱜᱩ ᱠᱚ ᱵᱞᱚᱜ ᱨᱮ ᱱᱟᱦᱟᱜ ᱠᱚᱱᱴᱤᱱᱤᱭᱩ ᱠᱟᱹᱡ ᱛᱟᱦᱮᱱ ᱛᱟᱵᱚᱱ ᱯᱮ᱾ ᱛᱚ ᱱᱤᱛᱚᱜ ᱫᱚ ᱵᱚᱨᱛᱚᱢᱟᱱ ᱱᱚᱜᱼᱚᱭ ᱱᱟᱦᱟᱜ ᱴᱩᱞ ᱜᱮᱴ ᱠᱟᱹᱡ ᱞᱮ ᱯᱟᱨᱚᱢ ᱤᱫᱤᱭᱮᱫᱼᱟ ᱱᱟᱦᱟᱜ᱾ ᱟᱫᱚ ᱯᱮ ᱧᱮᱞ ᱫᱟᱲᱮᱭᱟᱜ ᱠᱟᱱᱟ, ᱚᱱᱟ ᱴᱩᱞ ᱜᱮᱴ ᱠᱟᱱᱟ, ᱱᱚᱰᱮ ᱫᱚ ᱱᱟᱦᱟᱜ ᱯᱩᱭᱥᱟᱹ ᱠᱚ ᱦᱟᱛᱟᱣᱟ ᱜᱟᱹᱰᱤ ᱨᱮᱱᱟᱜ, ᱛᱟᱨᱯᱚᱨᱮ ᱜᱮ ᱮᱠᱞᱤ ᱜᱟᱹᱰᱤ ᱯᱟᱨᱚᱢᱚᱜᱼᱟ ᱱᱟᱦᱟᱜ᱾ ᱱᱤᱛᱚᱜ ᱫᱚᱞᱮ ᱯᱟᱨᱚᱢ ᱤᱫᱤ ᱠᱮᱜᱼᱟ᱾ ᱟᱫᱚ ᱯᱩᱨᱟᱹ ᱦᱟᱭ ᱨᱮ ᱯᱩᱨᱟᱹ ᱛᱮᱱᱟᱜ ᱜᱟᱹᱰᱤ ᱫᱟᱹᱲ ᱟᱠᱟᱜᱼᱟ ᱱᱤᱛᱚᱜ ᱫᱚ᱾ ᱱᱚᱣᱟ ᱠᱚᱫᱚ ᱵᱟᱹᱫᱽ ᱠᱟᱱᱟ᱾ ᱟᱨ ᱱᱚᱰᱮ ᱫᱚ ᱫᱷᱚᱨᱚᱱ ᱨᱮ ᱦᱩᱲᱩ ᱵᱟᱝ ᱦᱩᱭᱩᱜᱼᱟ, ᱱᱚᱰᱮ ᱵᱚᱨᱥᱟ ᱨᱮ ᱦᱩᱲᱩ ᱦᱩᱭᱩᱜᱼᱟ᱾ ᱟᱨ ᱚᱱᱛᱮ ᱠᱟᱱᱟ, ᱦᱟᱺᱰᱤ ᱢᱟᱹᱰᱤ ᱛᱟᱦᱮᱸ ᱞᱮᱱᱟ ᱢᱤᱫᱴᱟᱝ᱾ ᱱᱚᱣᱟ ᱵᱞᱚᱜ ᱵᱷᱤᱰᱤᱭᱳ ᱫᱚ ᱡᱟᱹᱥᱛᱤ ᱫᱚ ᱵᱟᱝ ᱢᱟᱲᱟᱝ ᱥᱟᱱᱟᱧ ᱠᱟᱱᱟ, ᱪᱮᱫᱟᱜ ᱥᱮ ᱟᱹᱰᱤᱜᱟᱱ ᱦᱚᱲ ᱜᱮ ᱵᱞᱚᱜ ᱵᱷᱤᱰᱤᱭᱳ ᱠᱟᱹᱡ ᱢᱟᱱᱮ ᱡᱟᱹᱥᱛᱤ ᱢᱟᱨᱟᱝ ᱵᱟᱝ ᱧᱮᱞ ᱥᱟᱱᱟ ᱠᱚᱣᱟ᱾ ᱟᱫᱚ ᱚᱱᱟ ᱠᱷᱟᱹᱛᱤᱨ ᱜᱮ ᱱᱟᱦᱟᱜ ᱵᱞᱚᱜ ᱵᱷᱤᱰᱤᱭᱳ ᱫᱚ ᱡᱟᱹᱥᱛᱤ ᱫᱚ ᱵᱟᱹᱧ ᱢᱟᱲᱟᱝᱮᱜᱼᱟ, ᱱᱚᱰᱮ ᱜᱤᱧ ᱢᱩᱪᱟᱹᱫᱮᱜᱼᱟ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾